ᱱᱚᱣᱟ ᱵᱷᱤᱰᱤᱭᱳ ᱯᱮ ᱧᱮᱞᱮᱫ ᱠᱷᱟᱱ ᱟᱯᱮ ᱡᱚᱛᱚ ᱵᱚᱭᱦᱟ ᱢᱤᱥᱨᱟ ᱠᱚ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭ ᱡᱚᱝ ᱴᱤᱢ ᱥᱮᱫ ᱠᱷᱚᱱ ᱟᱹᱰᱤ ᱨᱟᱹᱥᱠᱟᱹ ᱥᱟᱞᱟᱜ ᱱᱚᱣᱟ ᱵᱷᱤᱰᱤᱭᱳ ᱨᱮᱧ ᱟᱛᱟᱝ ᱫᱟᱨᱟᱢᱮᱫ ᱯᱮ ᱠᱟᱱᱟ ᱟᱯᱮ ᱡᱚᱛᱚ ᱠᱚ ᱡᱤᱥᱩ ᱢᱟᱨᱟᱝ ᱡᱟᱭ ᱢᱟᱹᱥᱤ ᱠᱤ᱾ ᱛᱮᱦᱮᱧᱟᱜ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱨᱮ ᱤᱧᱤᱧ ᱵᱟᱰᱟᱭ ᱦᱚᱪᱚ ᱵᱚᱱᱟ ᱡᱮ ᱠᱤ ᱚᱠᱚᱭ ᱤᱥᱥᱚᱨ ᱟᱢᱮᱢ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱚᱠᱚᱭ ᱤᱥᱥᱚᱨ ᱟᱢ ᱫᱤᱱᱟᱹᱢ ᱫᱤᱱᱮᱢ ᱢᱟᱱᱚᱛ ᱮ ᱠᱟᱱᱟ, ᱩᱱᱤ ᱤᱥᱥᱚᱨ ᱫᱚ ᱛᱮᱦᱮᱧᱮ ᱪᱮᱫ ᱞᱮᱠᱟᱱᱤᱡ ᱠᱟᱱᱟ? ᱟᱨ ᱛᱮᱦᱮᱧ ᱢᱤᱫᱴᱤᱡ ᱠᱩᱠᱞᱤ ᱨᱟᱠᱟᱵᱚᱜ ᱠᱟᱱᱟ ᱡᱮ ᱠᱤ ᱫᱷᱟᱹᱨᱛᱤ ᱨᱮᱱ ᱥᱟᱦᱮᱵ ᱥᱩᱵᱟᱹ ᱠᱚ ᱪᱮᱫ ᱞᱮᱠᱟ ᱜᱷᱩᱥ ᱠᱚ ᱦᱟᱛᱟᱣ ᱫᱟ, ᱟᱢᱟᱜ ᱫᱷᱟᱹᱨᱛᱤ ᱛᱟᱲᱟᱢ ᱴᱩᱰᱟᱹᱝ ᱨᱮᱭᱟᱜ ᱡᱟᱦᱟᱱᱟᱜ ᱠᱟᱹᱢᱤ ᱞᱟᱹᱜᱤᱫ ᱥᱚᱨᱠᱟᱨᱤ ᱫᱚᱯᱛᱚᱨ ᱠᱚᱛᱮ, ᱚᱯᱷᱤᱥ ᱠᱚᱛᱮ ᱟᱢᱮᱢ ᱪᱟᱞᱟᱜ ᱠᱟᱱᱟ ᱟᱢᱟᱜ ᱠᱟᱹᱢᱤ ᱯᱩᱨᱟᱹᱣ ᱞᱟᱹᱜᱤᱫ, ᱢᱮᱱᱠᱷᱟᱱ ᱚᱸᱰᱮ ᱫᱚ ᱜᱷᱩᱥ ᱞᱟᱜᱟᱜ ᱠᱟᱱᱟ᱾ ᱛᱮᱦᱮᱧ ᱟᱢ ᱡᱟᱦᱟᱱ ᱨᱟᱡᱽ ᱠᱷᱚᱡ ᱮᱢ ᱧᱮᱞ ᱫᱟ, ᱡᱟᱦᱟᱸ ᱡᱟᱭᱜᱟ ᱠᱷᱚᱡ ᱜᱮᱢ ᱧᱮᱞ ᱫᱟ, ᱯᱟᱥᱮᱡ ᱚᱱᱟ ᱠᱚ ᱴᱷᱟᱹᱭ, ᱚᱱᱟ ᱠᱚ ᱡᱟᱭᱜᱟ, ᱚᱱᱟ ᱠᱚ ᱟᱜᱟᱞ ᱵᱟᱜᱟᱞ ᱨᱮ ᱡᱟᱦᱟᱱᱟᱜ ᱠᱟᱹᱢᱤ ᱞᱟᱹᱜᱤᱫ ᱟᱢ ᱟᱢᱟᱜ ᱠᱟᱹᱢᱤᱢ ᱯᱩᱨᱟᱹᱣ ᱞᱟᱹᱜᱤᱫ ᱮᱢ ᱪᱟᱞᱟᱜ ᱠᱟᱱᱟ, ᱚᱸᱰᱮ ᱫᱚ ᱠᱷᱚᱨᱪᱟ ᱠᱚ ᱠᱚᱭᱮᱫ ᱢᱮ ᱠᱟᱱᱟ᱾ ᱢᱮᱱᱠᱷᱟᱡ ᱛᱮᱦᱮᱧ ᱫᱷᱚᱨᱚᱢ ᱨᱮᱭᱟᱜ ᱦᱚᱨ ᱨᱮ ᱚᱱᱠᱟᱱᱟᱜ ᱢᱮᱱᱟᱜᱼᱟ ᱡᱟᱦᱟᱱᱟᱜ? ᱪᱮᱫ ᱤᱥᱥᱚᱨ ᱴᱷᱮᱡ ᱜᱷᱩᱥ ᱮᱢ ᱠᱟᱛᱮ ᱟᱢᱟᱜ ᱠᱟᱹᱢᱤᱢ ᱯᱩᱨᱟᱹᱣ ᱫᱟᱲᱮᱭᱟᱜᱼᱟ? ᱱᱚᱣᱟ ᱵᱟᱵᱚᱛ ᱨᱮ ᱛᱮᱦᱮᱧ ᱯᱩᱥᱴᱟᱹᱣ ᱛᱮᱢ ᱵᱟᱰᱟᱭᱟ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱚᱭ ᱡᱚᱝ ᱴᱤᱢ ᱨᱮ ᱟᱯᱮ ᱛᱤᱱᱟᱹᱜ ᱵᱚᱭᱦᱟ ᱢᱤᱥᱨᱟ ᱯᱮ ᱥᱮᱞᱮᱫ ᱠᱟᱱ, ᱟᱯᱮ ᱡᱚᱛᱚ ᱠᱚ ᱟᱹᱰᱤ ᱟᱹᱰᱤ ᱥᱟᱨᱦᱟᱣ, ᱟᱹᱰᱤ ᱫᱷᱚᱱᱭᱚᱵᱟᱫ᱾ ᱪᱮᱫᱟᱜ ᱛᱮ ᱱᱚᱣᱟ ᱴᱤᱢ ᱨᱮ ᱥᱮᱞᱮᱫ ᱠᱟᱛᱮ ᱟᱯᱮᱭᱟᱜ ᱱᱮᱦᱚᱨ ᱠᱚᱯᱮ ᱫᱚᱦᱚ ᱠᱟᱜᱼᱟ᱾ ᱤᱥᱥᱚᱨ ᱫᱚ ᱟᱯᱮ ᱜᱚᱲᱚ ᱯᱮ, ᱤᱥᱥᱚᱨ ᱟᱯᱮᱭ ᱵᱷᱚᱨ ᱯᱮ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱫᱚ ᱢᱤᱫᱴᱤᱡ ᱠᱚᱭ ᱡᱚᱝ ᱴᱤᱢ ᱠᱟᱱᱟ᱾ ᱱᱚᱣᱟ ᱨᱮᱫᱚ 24 ᱜᱷᱚᱱᱴᱟ ᱥᱟᱨᱵᱷᱤᱥ ᱪᱟᱞᱟᱜ ᱠᱟᱱᱟ᱾ ᱟᱨ ᱛᱤᱱᱟᱹᱜ ᱫᱚ ᱟᱠᱚᱣᱟᱜ ᱱᱮᱦᱚᱨ ᱠᱚ ᱫᱚᱦᱚᱭᱮᱫᱟ, ᱩᱱᱠᱩ ᱞᱟᱹᱜᱤᱫ ᱚᱠᱟ ᱦᱤᱞᱳᱜ ᱠᱷᱚᱡ ᱡᱚᱲᱟᱜ ᱠᱟᱱᱟ, ᱮᱱ ᱦᱤᱞᱳᱜ ᱠᱷᱚᱡ ᱦᱟᱹᱵᱤᱡ ᱠᱚᱭ ᱡᱚᱝ ᱦᱩᱭᱩᱜ ᱠᱟᱱᱟ᱾ ᱟᱨ ᱩᱱᱠᱩᱣᱟᱜ ᱡᱤᱭᱚᱱ ᱨᱮ ᱤᱥᱥᱚᱨ ᱫᱚ ᱢᱟᱨᱟᱝ ᱵᱤᱥᱣᱟᱹᱥ, ᱢᱟᱨᱟᱝ ᱫᱟᱭᱟ ᱟᱨ ᱵᱷᱚᱨ ᱟᱨ ᱥᱟᱹᱦᱟᱹᱭᱮ ᱡᱟᱹᱲᱤᱭᱟᱠᱚ ᱠᱟᱱᱟ᱾ ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ, ᱚᱠᱚᱭ ᱯᱨᱚᱵᱷᱩ ᱡᱤᱥᱩ ᱢᱟᱹᱥᱤ ᱠᱚ ᱟᱠᱚᱨᱮᱱ ᱵᱟᱵᱟᱧᱪᱟᱣ ᱢᱮᱱᱛᱮ ᱠᱚ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱥᱮ ᱥᱚᱱᱚᱛ ᱥᱚᱥᱛᱚᱨ ᱠᱚᱛᱮ ᱵᱟᱭᱵᱮᱞ ᱨᱮᱭᱟᱜ ᱠᱟᱛᱷᱟ ᱠᱚ ᱟᱠᱚᱣᱟᱜ ᱢᱚᱱ ᱚᱱᱛᱚᱨ ᱨᱮ ᱫᱚᱦᱚ ᱥᱟᱱᱟᱭᱮᱫ ᱠᱚ ᱠᱟᱱᱟ, ᱩᱱᱠᱩ ᱞᱟᱹᱜᱤᱫ᱾ ᱡᱩᱫᱤ ᱱᱚᱣᱟ ᱠᱚ ᱢᱩᱫᱽ ᱨᱮᱱ ᱟᱢ ᱵᱟᱝ ᱠᱟᱱ ᱠᱷᱟᱡ ᱮᱢ, ᱮᱱᱦᱚᱸ ᱫᱩᱞᱟᱹᱲᱤᱭᱟᱹ ᱵᱚᱭᱦᱟ ᱢᱤᱥᱨᱟ, ᱟᱢᱤᱧ ᱵᱟᱰᱟᱭ ᱦᱚᱪᱚᱭᱮᱫ ᱢᱮ ᱠᱟᱱᱟ, ᱵᱟᱧᱪᱟᱣ ᱫᱚ ᱯᱨᱚᱵᱷᱩ ᱡᱤᱥᱩ ᱢᱟᱹᱥᱤ ᱦᱚᱛᱮ ᱛᱮ ᱢᱮᱱᱟᱜᱼᱟ᱾ ᱟᱨ ᱥᱟᱹᱨᱤᱭᱟᱜ ᱵᱟᱰᱟᱭ ᱛᱮᱫ ᱫᱚ ᱥᱚᱱᱚᱛ ᱥᱚᱥᱛᱚᱨ ᱠᱚᱛᱮ ᱵᱟᱭᱵᱮᱞ ᱠᱷᱚᱡ ᱜᱮ ᱦᱩᱭ ᱫᱟᱲᱮᱭᱟᱜᱼᱟ᱾ ᱤᱱᱟᱹ ᱪᱷᱟᱰᱟ ᱜᱚᱴᱟᱢ ᱫᱟᱹᱲ ᱞᱟᱸᱜᱟᱜᱼᱟ, ᱦᱟᱱᱛᱮ ᱱᱟᱛᱮ ᱪᱟᱵᱟᱜ ᱟᱢ, ᱢᱮᱱᱠᱷᱟᱱ ᱥᱟᱹᱨᱤᱭᱟᱜ ᱫᱚ ᱵᱟᱢ ᱵᱟᱰᱟᱭ ᱫᱟᱲᱮᱭᱟᱜᱼᱟ, ᱟᱸᱫᱷᱟᱨ ᱨᱮᱜᱮᱢ ᱛᱟᱦᱮᱱᱟ᱾ ᱚᱱᱟ ᱤᱭᱟᱹᱛᱮ ᱡᱩᱫᱤ ᱟᱢᱟᱜ ᱢᱚᱱ ᱟᱨ ᱤᱪᱪᱷᱟ ᱠᱚ ᱢᱮᱱᱟᱜ ᱠᱷᱟᱡ, ᱢᱟ ᱵᱷᱤᱰᱤᱭᱳ ᱞᱟᱦᱟ ᱥᱮᱫ ᱧᱮᱞ ᱢᱮ ᱟᱨ ᱵᱟᱰᱟᱭ ᱢᱮ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱹᱰᱤ ᱟᱸᱥ ᱠᱟᱛᱮ, ᱟᱹᱰᱤ ᱵᱷᱚᱨᱥᱟ ᱠᱟᱛᱮ ᱯᱨᱚᱵᱷᱩ ᱡᱤᱥᱩ ᱢᱟᱹᱥᱤᱣᱟᱜ ᱦᱚᱨ ᱨᱮ ᱟᱵᱚ ᱵᱚᱱ ᱛᱟᱲᱟᱢ ᱫᱟ ᱟᱨ ᱟᱢᱮᱢ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱟᱢᱮᱢ ᱚᱬᱦᱮ ᱥᱟᱨᱦᱟᱣ ᱫᱮ ᱠᱟᱱᱟ᱾ ᱛᱚᱵᱮ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱪᱮᱫ ᱞᱮᱠᱟ ᱟᱢ ᱡᱟᱦᱟᱱᱟᱜ ᱠᱟᱹᱢᱤ ᱞᱟᱹᱜᱤᱫ ᱟᱢᱮᱢ ᱪᱟᱞᱟᱜ ᱠᱟᱱᱟ, ᱡᱟᱦᱟᱸᱛᱮ ᱯᱟᱥᱮᱡ ᱨᱟᱥᱚᱱ ᱠᱟᱨᱰ ᱵᱮᱱᱟᱣ, ᱯᱟᱥᱮᱡ ᱟᱢᱟᱜ ᱟᱫᱷᱟᱨ ᱠᱟᱨᱰ ᱵᱮᱱᱟᱣ, ᱯᱟᱥᱮᱡ ᱟᱢᱟᱜ ᱯᱨᱚᱫᱷᱟᱱ ᱢᱚᱱᱛᱨᱤ ᱟᱣᱟᱥ ᱟᱫᱷᱟ ᱟᱫᱷᱩᱨᱟ ᱜᱮ ᱚᱱᱟ ᱨᱮᱭᱟᱜ ᱠᱟᱹᱢᱤ ᱠᱚ ᱯᱩᱨᱟᱹᱣ ᱞᱟᱹᱜᱤᱫ, ᱥᱮ ᱟᱢᱟᱜ ᱢᱤᱫᱴᱮᱡ ᱡᱟᱦᱟᱱᱟᱜ ᱱᱚᱠᱨᱤ ᱥᱮᱸᱫᱽᱨᱟ ᱥᱮ ᱡᱟᱦᱟᱱᱟᱜ ᱜᱮ ᱠᱟᱜᱚᱡᱽ ᱵᱮᱱᱟᱣ ᱦᱚᱪᱚ ᱠᱚ ᱞᱟᱹᱜᱤᱫ ᱟᱢᱮᱢ ᱪᱟᱞᱟᱜ ᱠᱟᱱᱟ, ᱠᱟᱜᱚᱡᱽ ᱵᱮᱱᱟᱣ ᱞᱟᱹᱜᱤᱫ ᱥᱚᱨᱠᱟᱨᱤ ᱚᱯᱷᱤᱥ ᱫᱚᱯᱛᱚᱨ ᱛᱮ ᱟᱢᱮᱢ ᱪᱟᱞᱟᱜ ᱠᱟᱱᱟ, ᱚᱸᱰᱮ ᱫᱚ ᱥᱟᱦᱮᱵ ᱥᱩᱵᱟᱹ ᱠᱚ ᱪᱮᱫ ᱠᱚ ᱠᱚᱭᱮᱜ ᱢᱮ ᱠᱟᱱᱟ? ᱠᱷᱚᱨᱪᱟ, खर्चा लगेगा। नहीं जी, इसमें तो खर्चा लगेगा, इसमें बहुत खर्चा होगा। ᱚᱱᱠᱟ ᱠᱚ, इसमें बहुत खर्चा होगा, आपको खर्चा देना होगा। ᱟᱢ ᱫᱚ ᱠᱷᱚᱨᱪᱟ ᱠᱚ ᱠᱚᱭᱮᱜ ᱢᱮ ᱠᱟᱱᱟ᱾ ᱟᱨ ᱚᱱᱟ ᱢᱚᱛᱞᱚᱵ ᱜᱮ ᱦᱩᱭᱩᱜ ᱠᱟᱱᱟ ᱜᱷᱩᱥ᱾ ᱟᱢ ᱫᱚ ᱛᱤᱦᱤᱧ ᱜᱷᱩᱥ ᱮᱢ ᱮᱢ ᱫᱟ, ᱛᱚᱵᱮ ᱚᱱᱠᱟ ᱞᱮᱠᱟᱛᱮ ᱟᱢ ᱫᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱢ ᱦᱮᱣᱟᱣ ᱠᱟᱱᱟ᱾ ᱜᱷᱩᱥ ᱮᱢ ᱮᱢ ᱫᱟ ᱟᱨ ᱚᱱᱟ ᱠᱟᱹᱢᱤ ᱯᱩᱨᱟᱹᱜ ᱠᱟᱱ ᱛᱟᱢᱟ᱾ ᱢᱮᱱᱠᱷᱟᱡ ᱛᱤᱦᱤᱧ ᱪᱮᱫ ᱟᱢᱮᱢ ᱵᱟᱰᱟᱭ ᱠᱟᱜᱼᱟ ᱤᱥᱥᱚᱨ ᱫᱚᱭ ᱪᱮᱫ ᱞᱮᱠᱟᱱᱤᱡ ᱠᱟᱱᱟ? ᱟᱨ ᱩᱱᱤᱭᱟᱜ ᱥᱚᱵᱷᱟᱣ, ᱩᱱᱤᱭᱟᱜ ᱜᱩᱱ, ᱩᱱᱤᱭᱟᱜ ᱟᱹᱨᱤᱪᱟᱹᱞᱤ ᱫᱚ ᱪᱮᱫ ᱞᱮᱠᱟᱱᱟᱜ ᱠᱟᱱᱟ? ᱚᱱᱟ ᱵᱟᱵᱚᱛ ᱨᱮᱢ ᱦᱩᱫᱤᱥ ᱠᱟᱜᱼᱟ ᱥᱮ ᱵᱟᱝ? ᱛᱤᱦᱤᱧ ᱥᱚᱥᱛᱚᱨ ᱠᱷᱚᱡ ᱫᱮᱞᱟ ᱵᱚᱱ ᱵᱟᱰᱟᱭᱟ ᱟᱨ ᱚᱱᱟ ᱵᱚᱱ ᱯᱩᱥᱴᱟᱹᱣᱟ ᱟᱨ ᱢᱤᱫᱴᱮᱡ ᱱᱟᱣᱟ ᱠᱟᱛᱷᱟ ᱵᱚᱱ ᱪᱮᱫ ᱡᱚᱝᱟ᱾ ᱡᱮᱢᱚᱱ ᱟᱢ ᱫᱤᱥᱟᱹᱢ ᱫᱚᱦᱚᱭ, ᱟᱢᱟᱜ ᱜᱷᱟᱨᱚᱸᱡᱽ ᱨᱮᱱ ᱠᱚᱦᱚᱸ ᱟᱢᱮᱢ ᱞᱟᱹᱭ ᱠᱚ ᱟᱨ ᱟᱯᱮ ᱡᱚᱛᱚ ᱦᱚᱲ ᱫᱤᱥᱟᱹ ᱯᱮ ᱫᱚᱦᱚᱭ᱾ ᱤᱥᱥᱚᱨ ᱫᱚᱭ ᱪᱮᱫ ᱞᱮᱠᱟᱱᱤᱡ ᱠᱟᱱᱟ? ᱩᱱᱤᱭᱟᱜ ᱥᱚᱵᱷᱟᱣ ᱟᱨ ᱜᱩᱱ ᱠᱚ ᱪᱮᱫ ᱠᱟᱱᱟ? ᱟᱨ ᱪᱮᱫ ᱩᱱᱤ ᱜᱷᱩᱥᱮ ᱦᱟᱛᱟᱣ ᱫᱟ? ᱛᱮᱦᱮᱧ ᱥᱟᱦᱮᱵ ᱥᱩᱵᱟᱹ ᱠᱚ ᱴᱷᱮᱡ ᱪᱮᱫ ᱞᱮᱠᱟ ᱜᱷᱩᱥ ᱮᱢ ᱠᱟᱛᱮ ᱟᱢᱟᱜ ᱠᱟᱹᱢᱤ ᱠᱚᱢ ᱯᱩᱨᱟᱹᱣ ᱫᱟ? ᱚᱱᱠᱟ ᱦᱩᱭᱩᱜᱼᱟ ᱤᱥᱥᱚᱨ ᱴᱷᱮᱡ ᱥᱮ ᱵᱟᱝ ᱦᱩᱭᱩᱜᱼᱟ? ᱫᱮᱞᱟ ᱥᱚᱱᱚᱛ ᱥᱚᱥᱛᱚᱨ ᱯᱩᱛᱷᱤ ᱵᱟᱭᱵᱮᱞ ᱠᱷᱚᱡ ᱢᱤᱫᱴᱮᱡ ᱯᱟᱴ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ ᱰᱤᱭᱩᱴᱨᱳᱱᱚᱢᱤ 10 ᱦᱟᱹᱴᱤᱧ ᱟᱨ ᱯᱟᱲᱦᱟᱣ ᱛᱮᱫ ᱫᱚ 17 ᱠᱟᱹᱞᱤ᱾ ᱚᱸᱰᱮ ᱚᱞ ᱟᱠᱟᱱᱟ, ᱯᱨᱚᱵᱷᱩ ᱟᱯᱮᱨᱮᱱ ᱤᱥᱥᱚᱨ ᱫᱚ ᱤᱥᱥᱚᱨ ᱠᱚᱨᱮᱱ ᱤᱥᱥᱚᱨ ᱟᱨ ᱯᱨᱚᱵᱷᱩ ᱠᱚᱨᱮᱱ ᱯᱨᱚᱵᱷᱩ ᱠᱟᱱᱟᱭ᱾ ᱢᱮᱱᱫᱟᱭ, ᱯᱨᱚᱵᱷᱩ ᱟᱯᱮᱨᱮᱱ ᱤᱥᱥᱚᱨ ᱫᱚ ᱤᱥᱥᱚᱨ ᱠᱚᱨᱮᱱ ᱤᱥᱥᱚᱨ᱾ ᱛᱤᱱᱟᱹᱜ ᱤᱥᱥᱚᱨ ᱱᱚᱣᱟ ᱫᱷᱟᱹᱨᱛᱤ ᱨᱮ ᱛᱮᱦᱮᱧ ᱟᱢᱮᱢ ᱧᱮᱞᱮᱫ ᱠᱚᱣᱟ, ᱢᱮᱱᱫᱟᱭ ᱤᱥᱥᱚᱨ ᱠᱚᱨᱮᱱ ᱤᱥᱥᱚᱨ ᱠᱟᱱᱟᱭ ᱟᱨ ᱯᱨᱚᱵᱷᱩ ᱠᱚᱨᱮᱱ ᱯᱨᱚᱵᱷᱩ ᱠᱟᱱᱟᱭ᱾ ᱢᱟᱨᱟᱝ ᱟᱨ ᱫᱟᱲᱮᱭᱟᱱᱤᱡ ᱟᱨ ᱵᱚᱛᱚᱨᱟᱱᱤᱡ ᱜᱮ᱾ ᱢᱮᱱᱫᱟᱭ, ᱢᱟᱨᱟᱝ ᱟᱨ ᱫᱟᱲᱮᱭᱟᱱᱤᱡ ᱟᱨ ᱵᱚᱛᱚᱨᱟᱱᱤᱡ ᱜᱮ᱾ ᱚᱱᱮ ᱩᱱᱤ ᱵᱟᱝ ᱫᱚ ᱢᱮᱫᱦᱟᱭ ᱵᱮᱸᱜᱮᱫ ᱟᱨ ᱵᱟᱝ ᱫᱚ ᱜᱷᱩᱥᱮ ᱦᱟᱛᱟᱣ᱾ ᱛᱤᱦᱤᱧ ᱚᱠᱚᱭ ᱤᱥᱥᱚᱨ ᱟᱢᱮᱢ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱩᱱᱤ ᱫᱚ ᱤᱥᱥᱚᱨ ᱠᱚᱨᱮᱱ ᱤᱥᱥᱚᱨ ᱠᱟᱱᱟᱭ᱾ ᱛᱤᱦᱤᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱤᱦᱤᱧ ᱛᱤᱱᱟᱹᱜ ᱤᱥᱥᱚᱨᱮᱢ ᱧᱮᱞᱮᱫ ᱠᱚᱣᱟ, ᱟᱨ ᱮᱴᱟᱜ ᱵᱚᱭᱦᱟ ᱢᱤᱥᱨᱟ ᱠᱚ ᱜᱩᱱ ᱢᱟᱱᱟᱣ ᱰᱚᱵᱚᱜ ᱡᱚᱦᱟᱨᱮᱫ ᱠᱚ, ᱤᱥᱥᱚᱨ ᱠᱚᱨᱮᱱ ᱢᱮᱱᱫᱟ, ᱢᱮᱛᱟᱜ ᱢᱮ ᱡᱚᱛᱚ ᱤᱥᱥᱚᱨ ᱠᱚᱨᱮᱱ ᱤᱥᱥᱚᱨ ᱠᱟᱱᱟ, ᱟᱨ ᱡᱚᱛᱚ ᱯᱨᱚᱵᱷᱩ ᱠᱚᱨᱮᱱ ᱯᱨᱚᱵᱷᱩ ᱠᱟᱱᱟᱭ᱾ ᱢᱮᱱᱫᱟᱭ ᱢᱟᱨᱟᱝ ᱟᱨ ᱫᱟᱲᱮᱭᱟᱱᱤᱡ ᱟᱨ ᱵᱚᱛᱚᱨᱟᱱᱤᱡ ᱜᱮ᱾ ᱱᱚᱰᱮ ᱤᱥᱥᱚᱨᱟᱜ ᱜᱩᱱ ᱵᱚᱱ ᱧᱮᱞᱟ᱾ ᱤᱥᱥᱚᱨ ᱠᱚᱨᱮᱱ ᱤᱥᱥᱚᱨ ᱠᱟᱱᱟᱭ, ᱯᱨᱚᱵᱷᱩ ᱠᱚᱨᱮᱱ ᱯᱨᱚᱵᱷᱩ ᱠᱟᱱᱟᱭ᱾ ᱟᱨᱮ ᱢᱮᱱᱫᱟ ᱢᱟᱨᱟᱝ, ᱟᱹᱰᱤ ᱢᱟᱨᱟᱝ ᱤᱥᱥᱚᱨ ᱠᱟᱱᱟᱭ᱾ ᱵᱟᱭᱵᱮᱞ ᱨᱮᱭᱟᱜ ᱢᱤᱫᱴᱮᱡ ᱮᱴᱟᱜ ᱯᱟᱨᱴ ᱨᱮ ᱢᱮᱱᱫᱟ, ᱤᱥᱥᱚᱨ ᱫᱚ ᱱᱩᱱᱟᱹᱜ ᱢᱟᱨᱟᱝᱤᱡ ᱠᱟᱱᱟᱭ, ᱱᱚᱣᱟ ᱫᱷᱟᱹᱨᱛᱤ ᱫᱚ ᱡᱟᱸᱜᱟ ᱫᱚᱦᱚᱭ ᱜᱟᱸᱰᱚ ᱠᱟᱱ ᱛᱟᱭᱟ᱾ ᱛᱚᱵᱮ ᱟᱢ ᱦᱩᱫᱤᱥ ᱟᱨ ᱠᱚᱞᱯᱚᱱᱟ ᱞᱮᱜᱟᱭ ᱢᱮ, ᱩᱱᱤ ᱤᱥᱥᱚᱨ ᱫᱚᱭ ᱛᱤᱱᱟᱹᱜ ᱢᱟᱨᱟᱝᱤᱡ ᱠᱟᱱᱟ, ᱛᱤᱱᱟᱹᱜ ᱢᱟᱨᱟᱝ ᱤᱥᱥᱚᱨ ᱠᱟᱱᱟᱭ᱾ ᱢᱮᱱᱫᱟᱭ ᱱᱚᱣᱟ ᱫᱷᱟᱹᱨᱛᱤ ᱫᱚ ᱡᱟᱸᱜᱟ ᱫᱚᱦᱚᱭ ᱜᱟᱸᱰᱚ ᱠᱟᱱ ᱛᱟᱭᱟ᱾ ᱛᱚᱵᱮ ᱫᱩᱞᱟᱹᱲᱤᱭᱟᱹ ᱵᱚᱭᱦᱟ ᱢᱤᱥᱨᱟ, ᱱᱚᱰᱮ ᱦᱩᱫᱤᱥ ᱜᱟᱱᱰᱚᱱ ᱞᱮᱜᱟᱭ ᱢᱮ ᱟᱢ, ᱪᱮᱫ ᱞᱮᱠᱟᱱ ᱤᱥᱥᱚᱨ ᱠᱟᱱᱟᱭ ᱩᱱᱤ ᱫᱚ? ᱢᱮᱱᱫᱟ ᱤᱥᱥᱚᱨ ᱠᱚᱨᱮᱱ ᱤᱥᱥᱚᱨ ᱟᱨ ᱯᱨᱚᱵᱷᱩ ᱠᱚᱨᱮᱱ ᱯᱨᱚᱵᱷᱩ ᱠᱟᱱᱟᱭ, ᱢᱟᱨᱟᱝ ᱟᱨ ᱫᱟᱲᱮᱭᱟᱱᱤᱡ ᱟᱨ ᱵᱚᱛᱚᱨ ᱨᱤᱱᱤᱡ ᱜᱮ, ᱟᱹᱰᱤ ᱢᱟᱨᱟᱝ ᱤᱥᱥᱚᱨ᱾ ᱟᱨ ᱫᱟᱲᱮ, ᱛᱷᱚᱲᱟ ᱜᱟᱱ ᱫᱟᱲᱮ ᱫᱚ ᱵᱟᱝ, ᱟᱹᱰᱤ ᱫᱟᱲᱮ᱾ ᱱᱚᱰᱮ ᱤᱥᱥᱚᱨᱟᱜ ᱫᱟᱲᱮ ᱵᱚᱱ ᱟᱴᱠᱟᱨ ᱞᱮᱜᱟᱭᱟ᱾ ᱯᱷᱤᱨᱳᱱ ᱛᱤᱱᱨᱮ ᱢᱚᱥᱮ ᱫᱚ ᱤᱥᱨᱟᱭᱮᱞ ᱠᱚ ᱟᱹᱭᱩᱨᱮᱫ ᱠᱚ ᱛᱟᱦᱮᱸᱧᱟ, ᱛᱚᱵᱮ ᱚᱱᱟ ᱞᱟᱞ ᱥᱚᱢᱩᱫᱨᱚ, ᱟᱨᱟᱜ ᱥᱚᱢᱩᱫᱨᱚ, ᱟᱨᱟᱜ ᱡᱟᱞᱟᱯᱩᱨᱤ ᱟᱲᱮ ᱛᱮᱠᱚ ᱪᱟᱞᱟᱣ ᱠᱟᱱᱟ᱾ ᱟᱨ ᱛᱟᱭᱚᱢ ᱥᱮᱫ ᱠᱷᱚᱱ ᱯᱷᱤᱨᱳᱱ ᱫᱚᱭ ᱞᱟᱜᱟᱭᱮᱫ ᱠᱚᱣᱟ ᱩᱱᱠᱩ ᱜᱚᱡ ᱠᱚ ᱞᱟᱹᱜᱤᱫ᱾ ᱯᱷᱤᱨᱳᱱ ᱨᱮᱱ ᱟᱭᱢᱟ ᱥᱮᱱᱟ ᱠᱚ ᱦᱤᱡᱩᱜ ᱠᱟᱱᱟ ᱟᱨ ᱚᱱᱟ ᱡᱟᱞᱟᱯᱩᱨᱤ ᱟᱲᱮ ᱛᱮᱠᱚ ᱛᱤᱭᱟᱹᱜ ᱮᱫᱟ᱾ ᱛᱚᱵᱮ ᱟᱹᱣᱨᱤ ᱛᱤᱭᱟᱹᱜ ᱨᱮ ᱢᱚᱥᱮ ᱟᱨ ᱟᱡᱨᱮᱱ ᱩᱱᱠᱩ ᱦᱚᱲ ᱠᱚᱫᱚ ᱮᱠᱫᱚᱢ ᱵᱷᱟᱵᱽᱱᱟ ᱪᱤᱱᱛᱟᱹ ᱨᱮ ᱢᱮᱱᱟᱜ ᱠᱚᱣᱟ᱾ ᱢᱚᱥᱮ ᱫᱚᱭ ᱠᱚᱭ ᱡᱚᱝ ᱠᱮᱫᱟ ᱤᱥᱥᱚᱨ ᱴᱷᱮᱡ, ᱟᱨ ᱤᱥᱥᱚᱨᱟᱜ ᱫᱟᱲᱮ ᱚᱸᱰᱮᱭ ᱥᱚᱫᱚᱨ ᱫᱟ᱾ ᱚᱱᱟ ᱟᱨᱟᱜ ᱡᱟᱞᱟᱯᱩᱨᱤ ᱨᱮᱭᱟᱜ ᱫᱟᱜ ᱫᱚ ᱵᱟᱨ ᱦᱟᱹᱴᱤᱧ ᱦᱚᱪᱚ ᱠᱮᱫᱟᱭ, ᱵᱟᱨ ᱦᱟᱹᱴᱤᱧ ᱦᱚᱪᱚ ᱠᱮᱫᱟᱭ᱾ ᱡᱟᱞᱟᱯᱩᱨᱤ, ᱚᱸᱰᱮ ᱫᱚ ᱜᱟᱰᱟ ᱫᱚ ᱵᱟᱝ ᱠᱟᱱᱟ, ᱡᱟᱞᱟᱯᱩᱨᱤ ᱠᱟᱱᱟ᱾ ᱚᱱᱟ ᱡᱟᱞᱟᱯᱩᱨᱤ ᱨᱮᱫᱚ ᱟᱭᱢᱟ ᱫᱟᱜ ᱢᱮᱱᱟᱜᱼᱟ᱾ ᱚᱱᱟ ᱫᱟᱜ ᱚᱸᱰᱮ ᱫᱚᱭ ᱵᱟᱨ ᱦᱟᱹᱴᱤᱧ ᱠᱮᱫᱟ, ᱚᱸᱰᱮ ᱠᱚ ᱛᱟᱵ ᱮᱱᱟ᱾ ᱛᱚᱵᱮ ᱤᱥᱥᱚᱨᱟᱜ ᱫᱟᱲᱮ ᱱᱚᱰᱮ ᱟᱢ ᱧᱮᱞ ᱢᱮ, ᱛᱤᱱᱟᱹᱜ ᱫᱟᱲᱮᱭᱟᱱ ᱤᱥᱥᱚᱨ ᱠᱟᱱᱟᱭ᱾ ᱟᱨᱮᱢ ᱪᱮᱫ ᱮ ᱢᱮᱱᱫᱟ? ᱵᱚᱛᱚᱨ ᱨᱤᱱᱤᱡ, ᱟᱹᱰᱤ ᱵᱚᱛᱚᱨ ᱨᱤᱱᱤᱡ ᱜᱮ, ᱟᱹᱰᱤ ᱵᱚᱛᱚᱨ ᱨᱤᱱᱤᱡ ᱜᱮ᱾ ᱛᱚᱵᱮ ᱚᱠᱚᱭ ᱠᱚᱠᱚ ᱵᱚᱛᱚᱨᱚᱜᱼᱟ? ᱚᱠᱚᱭ ᱠᱟᱹᱭ ᱜᱷᱟᱹᱴ ᱥᱮᱫ ᱛᱮᱦᱮᱧ ᱠᱚ ᱪᱟᱞᱟᱜ ᱠᱟᱱ, ᱚᱠᱚᱭ ᱞᱟᱞᱚᱪ ᱨᱮᱭᱟᱜ ᱠᱟᱹᱢᱤ ᱥᱮᱫ ᱠᱚ ᱪᱟᱞᱟᱜ ᱠᱟᱱ, ᱚᱠᱚᱭ ᱵᱟᱞᱟᱛᱠᱟᱨ ᱠᱟᱹᱢᱤ ᱥᱮᱫ ᱠᱚ ᱪᱟᱞᱟᱜ ᱠᱟᱱ, ᱚᱠᱚᱭ ᱧᱩ ᱦᱟᱺᱰᱤ, ᱧᱩ ᱯᱟᱹᱨᱣᱟᱹ, ᱨᱮᱯ, ᱵᱟᱞᱟᱛᱠᱟᱨ, ᱠᱷᱩᱱᱤᱭᱟᱹᱦᱤ ᱠᱟᱹᱢᱤ ᱥᱮᱫ ᱠᱚ ᱪᱟᱞᱟᱜ ᱠᱟᱱ, ᱠᱩᱢᱵᱽᱲᱩ ᱰᱟᱹᱠᱩ ᱥᱮᱫ ᱠᱚ ᱪᱟᱞᱟᱜ ᱠᱟᱱ, ᱮᱲᱮ ᱨᱚᱲ ᱥᱮᱫ ᱠᱚ ᱪᱟᱞᱟᱜ ᱠᱟᱱ, ᱵᱟᱹᱲᱤᱡ ᱧᱤᱫᱟᱹ ᱧᱩᱛ ᱫᱟᱬᱟᱱ ᱥᱮᱫ ᱠᱚ ᱪᱟᱞᱟᱜ ᱠᱟᱱ, ᱟᱨ ᱚᱱᱠᱟ ᱵᱟᱹᱲᱤᱡ ᱠᱚ ᱠᱟᱹᱢᱤᱭᱮᱫ ᱠᱟᱱ, ᱩᱱᱠᱩ ᱠᱚ ᱞᱟᱹᱜᱤᱫ ᱢᱤᱫᱴᱮᱡ ᱵᱚᱛᱚᱨ ᱨᱤᱱᱤᱡ ᱤᱥᱚᱨ ᱠᱟᱱᱟᱭ᱾ ᱟᱨ ᱞᱟᱛᱟᱨ ᱥᱮᱫ ᱫᱚ ᱚᱞ ᱠᱟᱱᱟ, ᱢᱮᱫᱦᱟ ᱧᱮᱞ ᱠᱟᱛᱮ ᱫᱚ ᱵᱟᱭ ᱠᱟᱹᱢᱤᱭᱮᱫᱟ᱾ ᱛᱮᱦᱮᱧ ᱫᱷᱟᱹᱨᱛᱤ ᱛᱟᱲᱟᱢ ᱴᱩᱰᱟᱹᱝ ᱨᱮᱵᱚᱱ ᱧᱮᱞ ᱠᱮᱭᱟ, ᱡᱟᱦᱟᱸᱭ ᱥᱟᱦᱮᱵᱽ ᱴᱷᱮᱡ ᱡᱩᱫᱤ 10 ᱦᱚᱲ ᱠᱚ ᱪᱟᱞᱟᱣ ᱠᱟᱱ ᱠᱷᱟᱡ, ᱚᱠᱚᱭᱴᱟᱜ ᱟᱠᱚᱨᱮᱱ ᱠᱟᱱᱟᱭ, ᱩᱱᱤ ᱫᱚᱭ ᱦᱚᱦᱚ ᱥᱩᱨᱮᱭᱟ ᱟᱨ ᱠᱟᱹᱢᱤ ᱫᱚᱭ ᱯᱩᱨᱟᱹᱣ ᱠᱟᱛᱟᱭᱟ, ᱟᱨ ᱵᱟᱹᱠᱤ ᱱᱚ ᱦᱚᱲ ᱛᱤᱱᱟᱹᱜ ᱢᱮᱱᱟᱜ ᱠᱚ, ᱩᱱᱠᱩᱣᱟᱜ ᱠᱟᱹᱢᱤ ᱫᱚ ᱵᱟᱝ ᱯᱩᱨᱟᱹᱜᱼᱟ᱾ ᱛᱚᱵᱮ ᱚᱸᱰᱮ ᱫᱚ ᱪᱮᱫ ᱦᱩᱭᱩᱜ ᱠᱟᱱᱟ? ᱪᱷᱤᱱᱟᱹ ᱯᱩᱨᱤᱭᱮᱫᱟᱭ᱾ ᱚᱱᱟ ᱪᱷᱤᱱᱟᱹ ᱯᱩᱨᱤ ᱠᱟᱹᱢᱤ ᱤᱥᱚᱨ ᱫᱚᱭ ᱵᱟᱝ ᱠᱟᱱᱟ, ᱢᱮᱱᱫᱟᱭ᱾ ᱟᱨ ᱞᱟᱛᱟᱨ ᱨᱮ ᱚᱞ ᱠᱟᱱᱟ, ᱵᱟᱝ ᱫᱚ ᱜᱷᱩᱥ ᱮ ᱦᱟᱛᱟᱣᱟ᱾ ᱢᱮᱛᱟᱜ ᱢᱮ, ᱤᱥᱚᱨ ᱫᱚ ᱜᱷᱩᱥ ᱫᱚ ᱵᱟᱭ ᱦᱟᱛᱟᱣᱟ᱾ ᱛᱤᱦᱤᱧ ᱫᱷᱟᱹᱨᱛᱤ ᱛᱟᱲᱟᱢ ᱴᱩᱰᱟᱹᱝ ᱨᱮ ᱱᱚᱝᱠᱟ ᱦᱩᱭᱩᱜ ᱠᱟᱱᱟ, ᱟᱢ ᱴᱷᱮᱡ ᱯᱚᱭᱥᱟ ᱢᱮᱱᱟᱜ ᱠᱷᱟᱡ ᱦᱟᱹᱱᱤᱢ ᱮᱢᱟᱣᱟᱭᱟ 10,000, 1 ᱞᱟᱠᱷ ᱮᱢ ᱮᱢᱟᱣᱟᱭᱟ, ᱟᱢ ᱚᱱᱟ ᱠᱟᱹᱢᱤᱢ ᱧᱟᱢᱟ, ᱟᱢᱟᱜ ᱚᱱᱟ ᱠᱟᱹᱢᱤ ᱯᱩᱨᱟᱹᱜ ᱛᱟᱢᱟ᱾ ᱯᱚᱭᱥᱟᱢ ᱮᱢ ᱞᱮᱠᱷᱟᱡ ᱜᱮ ᱩᱱᱠᱩ ᱥᱟᱦᱮᱵᱽ ᱥᱩᱵᱟᱹ ᱠᱚ 1 ᱞᱟᱠᱷ ᱴᱟᱠᱟ, 2 ᱞᱟᱠᱷ ᱴᱟᱠᱟᱢ ᱮᱢᱟᱣᱟᱫᱮᱭᱟ, 5 ᱞᱟᱠᱷ ᱴᱟᱠᱟ, 10 ᱞᱟᱠᱷ ᱴᱟᱠᱟᱢ ᱮᱢᱟᱣᱟᱫᱮᱭᱟ, ᱚᱱᱟ ᱠᱟᱹᱢᱤ ᱟᱢ ᱜᱮᱢ ᱧᱟᱢ ᱜᱚᱫᱟ, ᱚᱱᱟ ᱱᱚᱠᱨᱤ ᱟᱢᱟᱜ ᱜᱮ ᱦᱩᱭᱩᱜᱼᱟ᱾ ᱟᱨ ᱚᱱᱠᱟ ᱞᱮᱠᱟᱛᱮ ᱟᱭᱢᱟ ᱩᱛᱟᱹᱨ ᱯᱟᱲᱦᱟᱜ ᱠᱚ ᱭᱳᱜᱽᱭᱚᱢᱟᱱ ᱛᱤᱱᱟᱹᱜ ᱠᱚ ᱦᱩᱭ ᱠᱟᱱ, ᱩᱱᱠᱩ ᱫᱚᱠᱚ ᱴᱷᱮᱠᱟᱣ ᱪᱟᱵᱟᱜᱼᱟ, ᱩᱱᱠᱩ ᱫᱚᱠᱚ ᱟᱣᱩᱴ ᱪᱟᱵᱟᱜᱼᱟ᱾ ᱟᱨ ᱟᱢᱟᱜ ᱯᱚᱭᱥᱟ ᱦᱮᱱᱟᱜᱼᱟ, ᱟᱢ ᱯᱚᱭᱥᱟᱢ ᱮᱢ ᱠᱮᱫᱟ, ᱟᱢᱟᱜ ᱫᱚ ᱦᱩᱭᱩᱜᱼᱟ᱾ ᱛᱚᱵᱮ ᱱᱚᱰᱮ ᱫᱚ, ᱱᱚᱣᱟ ᱫᱷᱟᱹᱨᱛᱤ ᱨᱮᱫᱚ ᱪᱮᱫ ᱦᱩᱭᱩᱜ ᱠᱟᱱᱟ? ᱚᱠᱚᱭᱟᱜ ᱯᱚᱭᱥᱟ ᱢᱮᱱᱟᱜ, ᱩᱱᱠᱩᱣᱟᱜ ᱫᱚ ᱠᱟᱹᱢᱤ ᱯᱩᱨᱟᱹᱜ ᱠᱟᱱᱟ᱾ ᱢᱮᱱᱠᱷᱟᱱ ᱤᱥᱚᱨ ᱴᱷᱮᱡ ᱫᱚ ᱚᱱᱠᱟᱱᱟᱜ ᱫᱚ ᱵᱟᱝ ᱠᱟᱱᱟ, ᱵᱟᱝ ᱫᱚ ᱤᱥᱚᱨ ᱫᱚ ᱜᱷᱩᱥ ᱮ ᱦᱟᱛᱟᱣᱟ᱾ ᱤᱥᱚᱨ ᱫᱚ, ᱢᱮᱛᱟᱜ ᱢᱮ, ᱜᱷᱩᱥ ᱦᱟᱛᱟᱣᱤᱡ ᱫᱚᱭ ᱵᱟᱝ ᱠᱟᱱᱟ᱾ ᱤᱥᱚᱨ ᱫᱚ ᱜᱷᱩᱥ ᱵᱟᱭ ᱦᱟᱛᱟᱣᱟ᱾ ᱱᱚᱰᱮ ᱯᱩᱥᱴᱟᱹᱜ ᱠᱟᱱᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱛᱤᱦᱤᱧ ᱟᱢ ᱯᱩᱥᱴᱟᱹᱣ ᱛᱮ ᱵᱟᱰᱟᱭ ᱦᱩᱭᱩᱜ ᱛᱟᱢᱟ, ᱤᱥᱚᱨᱟᱜ ᱦᱚᱨ ᱨᱮ ᱟᱢ ᱪᱮᱫ ᱞᱮᱠᱟᱢ ᱛᱟᱲᱟᱢᱟ᱾ ᱜᱷᱟᱨᱚᱸᱡᱽ ᱨᱮ ᱛᱤᱦᱤᱧ ᱟᱹᱰᱤ ᱟᱭᱢᱟ ᱩᱛᱟᱹᱨ ᱱᱚᱝᱠᱟᱱᱟᱜ ᱪᱟᱹᱞᱤ ᱪᱚᱞᱚᱱ ᱠᱚ ᱧᱟᱢᱚᱜᱚᱜ ᱠᱟᱱᱟ᱾ ᱜᱷᱟᱨᱚᱸᱡᱽ ᱨᱮᱱ ᱡᱩᱫᱤ ᱟᱠᱚ ᱠᱚ ᱦᱚᱦᱚ ᱡᱚᱝ ᱠᱟᱱᱟ, "ᱫᱮᱞᱟ ᱠᱚᱭ ᱡᱚᱝ ᱵᱚᱱ ᱫᱩᱲᱩᱵᱼᱟ", ᱛᱚᱵᱮ ᱢᱤᱫᱴᱮᱡ ᱫᱚᱭ ᱢᱮᱱᱫᱟ, "ᱦᱟᱯᱚᱢ, ᱱᱤᱛ ᱫᱚ ᱦᱟᱱᱛᱮᱧ ᱥᱮᱱ ᱦᱮᱡ ᱞᱮᱱ ᱜᱮ", ᱢᱤᱫᱴᱮᱡ ᱫᱚᱭ ᱢᱮᱱᱫᱟ, "ᱦᱟᱯᱚᱢ, ᱱᱤᱛ ᱫᱚ ᱦᱟᱸᱰᱮ ᱪᱟᱞᱟᱜ ᱦᱩᱭᱩᱜ ᱛᱤᱧᱟᱹ", ᱢᱤᱫᱴᱮᱡ ᱫᱚᱭ ᱢᱮᱱᱫᱟ, "ᱦᱟᱯᱚᱧ ᱰᱟᱹᱵᱽᱨᱟᱹ ᱞᱮᱱ ᱜᱮ", ᱢᱤᱫᱴᱮᱡ ᱫᱚᱭ ᱢᱮᱱᱫᱟ, "ᱦᱟᱯᱚᱢ, ᱱᱤᱛᱚᱜ ᱢᱚᱡᱽ ᱵᱟᱹᱧ ᱟᱹᱭᱠᱟᱹᱣ ᱮᱫᱟ᱾" ᱟᱨ ᱜᱷᱟᱨᱚᱸᱡᱽ ᱨᱮ 5 ᱢᱤᱱᱤᱴ ᱠᱚᱭ ᱡᱚᱝ ᱨᱮᱭᱟᱜ ᱥᱚᱢᱚᱭ ᱵᱟᱠᱚ ᱧᱟᱢ ᱮᱫᱟ᱾ ᱛᱚᱵᱮ ᱚᱱᱟ ᱜᱷᱟᱨᱚᱸᱡᱽ ᱫᱚ ᱥᱟᱹᱨᱤᱜᱮ ᱛᱮᱦᱮᱧ ᱫᱚ ᱤᱥᱚᱨᱟᱜ ᱵᱷᱚᱨ ᱨᱮᱭᱟᱜ ᱟᱸᱥ ᱚᱠᱟᱭ ᱫᱚᱦᱚᱭᱮᱫ ᱠᱟᱱ, ᱚᱱᱟ ᱫᱚ ᱵᱟᱠᱚ ᱧᱟᱢᱟ᱾ ᱛᱮᱦᱮᱧ ᱜᱤᱨᱡᱟᱹ ᱪᱟᱞᱟᱜ ᱫᱤᱱ ᱟᱭᱢᱟ ᱨᱚᱠᱚᱢ ᱠᱚ ᱵᱟᱦᱟᱱᱟᱭ, "ᱫᱮᱞᱟ ᱜᱤᱨᱡᱟᱹ ᱵᱚᱱ ᱪᱟᱞᱟᱜᱼᱟ ᱡᱚᱛᱚ ᱦᱚᱲ, ᱢᱟ ᱦᱟᱸᱜ ᱜᱚᱜᱚᱭ ᱪᱟᱞᱟᱜᱼᱟ, ᱢᱟ ᱦᱟᱸᱜ ᱵᱟᱵᱟᱭ ᱪᱟᱞᱟᱜᱼᱟ, ᱢᱟ ᱦᱟᱸᱜ ᱫᱟᱫᱟ ᱛᱟᱹᱠᱤᱱ ᱠᱤᱱ ᱪᱟᱞᱟᱜᱼᱟ, ᱢᱟ ᱦᱟᱹᱱᱤ ᱦᱟᱸᱜ ᱪᱟᱞᱟᱜ ᱠᱟᱱᱟ, ᱤᱧ ᱫᱚ ᱵᱟᱹᱧ ᱪᱟᱞᱟᱜᱼᱟ ᱛᱮᱦᱮᱧ ᱫᱚ᱾" ᱢᱤᱫ ᱦᱚᱲ ᱦᱚᱛᱮ ᱛᱮᱫᱚ ᱵᱟᱝ ᱦᱩᱭᱩᱜᱼᱟ᱾ ᱡᱚᱛᱚ ᱦᱚᱲ ᱠᱟᱹᱞᱤᱥᱤᱭᱟᱹ ᱨᱮ ᱥᱮᱞᱮᱫᱚᱜ ᱦᱩᱭᱩᱜᱼᱟ, ᱡᱚᱛᱚ ᱦᱚᱲ ᱜᱤᱨᱡᱟᱹ ᱫᱮᱵᱟ ᱥᱮᱵᱟ ᱨᱮ ᱥᱮᱞᱮᱫᱚᱜ ᱦᱩᱭᱩᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱝᱠᱟ ᱥᱮᱫ ᱞᱮᱠᱟᱛᱮ ᱟᱭᱢᱟ ᱵᱚᱭᱦᱟ ᱢᱤᱥᱨᱟ ᱠᱚ ᱛᱟᱭᱱᱚᱢ ᱠᱟᱱᱟ᱾ ᱟᱫᱚ ᱛᱤᱦᱤᱧ ᱟᱢ ᱦᱚᱸ ᱟᱢᱟᱜ ᱜᱷᱟᱨᱚᱸᱡᱽ, ᱟᱢᱟᱜ ᱠᱟᱹᱢᱤ ᱪᱮᱫ ᱞᱮᱠᱟ ᱛᱮᱦᱮᱧ ᱥᱟᱢᱵᱲᱟᱣ ᱦᱩᱭᱩᱜ ᱛᱟᱢᱟ, ᱛᱮᱦᱮᱧ ᱤᱥᱚᱨᱟᱜ ᱦᱚᱨ ᱨᱮ ᱛᱟᱦᱮᱸ ᱠᱟᱛᱮ ᱟᱢ ᱦᱩᱫᱤᱥ ᱟᱨ ᱜᱟᱱᱰᱚᱱ ᱢᱮ᱾ ᱱᱚᱣᱟ ᱠᱟᱹᱞᱤ ᱥᱮ ᱱᱚᱣᱟ ᱯᱟᱴ ᱫᱷᱟᱨᱟ ᱥᱮᱫ ᱞᱮᱠᱟᱛᱮ ᱟᱢ ᱛᱮᱦᱮᱧ ᱯᱩᱥᱴᱟᱹᱣ ᱛᱮᱢ ᱵᱟᱰᱟᱭ ᱫᱟ᱾ ᱟᱨ ᱢᱤᱫ ᱮᱴᱟᱜ ᱠᱚᱦᱚᱸ ᱱᱚᱣᱟ ᱞᱟᱹᱭ ᱠᱚᱢ, ᱱᱚᱣᱟ ᱵᱷᱤᱰᱤᱭᱳ ᱟᱢᱮᱢ ᱧᱮᱞ ᱠᱮᱫᱟ, ᱱᱚᱣᱟ ᱵᱷᱤᱰᱤᱭᱳ ᱢᱟ ᱥᱮᱭᱟᱨ ᱢᱮ, ᱢᱤᱫ ᱮᱴᱟᱜ ᱠᱚᱠᱚ ᱵᱟᱰᱟᱭ᱾ ᱟᱨ ᱱᱚᱣᱟ ᱞᱟᱭᱤᱠ ᱢᱮ, ᱟᱨ ᱚᱱᱟ ᱞᱟᱭᱤᱠ ᱥᱮᱫ ᱞᱮᱠᱟ ᱛᱮᱫᱚ ᱪᱮᱫ ᱦᱩᱭᱩᱜ ᱠᱟᱱᱟ? ᱚᱱᱟ ᱟᱢᱟᱜ ᱥᱚᱢᱯᱚᱨᱠ ᱨᱮ, ᱟᱢᱟᱜ ᱟᱭᱰᱤ ᱨᱮᱭᱟᱜ ᱥᱚᱢᱯᱚᱨᱠ ᱨᱮ ᱛᱤᱱᱟᱹᱜ ᱦᱚᱲ ᱢᱮᱱᱟᱜ ᱠᱚ, ᱩᱱᱠᱩ ᱠᱚ ᱱᱚᱣᱟ ᱵᱷᱤᱰᱤᱭᱳ ᱠᱚ ᱧᱟᱢᱟ᱾ ᱟᱨ ᱚᱱᱟ ᱞᱟᱹᱭ ᱦᱟᱹᱴᱤᱧ ᱨᱮᱱ ᱢᱤᱫᱴᱮᱡ ᱵᱷᱟᱹᱜᱤᱫᱟᱨ ᱟᱢ ᱦᱚᱸᱢ ᱦᱩᱭᱩᱜ ᱠᱟᱱᱟ᱾ ᱢᱮᱛᱟᱜ ᱢᱮ, ᱤᱥᱚᱨᱟᱜ ᱠᱟᱛᱷᱟ ᱯᱟᱥᱱᱟᱣ ᱨᱮᱱ ᱢᱤᱫᱴᱮᱡ ᱵᱷᱟᱹᱜᱤᱫᱟᱨ ᱟᱢ ᱦᱚᱸᱢ ᱦᱩᱭᱩᱜ ᱠᱟᱱᱟ᱾ ᱤᱥᱚᱨ ᱟᱢᱮ ᱜᱚᱲᱚ ᱟᱢᱟ, ᱤᱥᱚᱨ ᱟᱢᱮ ᱵᱷᱚᱨ ᱟᱢᱟ᱾ ᱱᱚᱣᱟ ᱟᱨᱦᱚᱸ ᱡᱩᱫᱤ ᱤᱥᱚᱨᱟᱜ ᱠᱟᱛᱷᱟ ᱨᱮᱭᱟᱜ ᱵᱷᱤᱰᱤᱭᱳ ᱠᱚ ᱟᱨᱦᱚᱸ ᱵᱟᱰᱟᱭ ᱥᱟᱱᱟᱭᱮᱫ ᱢᱮ ᱠᱷᱟᱡ, ᱟᱸᱡᱚᱢ ᱥᱟᱱᱟᱭᱮᱫ ᱢᱮ ᱠᱷᱟᱡ, ᱧᱮᱞ ᱥᱟᱱᱟᱭᱮᱫ ᱢᱮ ᱠᱷᱟᱡ, ᱢᱟ ᱱᱚᱣᱟ ᱵᱷᱤᱰᱤᱭᱳ ᱞᱟᱭᱤᱠ ᱠᱟᱜ ᱢᱮ, ᱱᱚᱣᱟ ᱥᱮᱭᱟᱨ ᱢᱮ, ᱟᱨ ᱱᱚᱣᱟ ᱥᱟᱵᱥᱠᱨᱟᱭᱤᱵ ᱠᱟᱜ ᱢᱮ ᱱᱚᱣᱟ ᱪᱮᱱᱮᱞ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱢᱟ ᱥᱟᱵᱥᱠᱨᱟᱭᱤᱵ ᱠᱟᱢ, ᱵᱷᱤᱰᱤᱭᱳ ᱠᱚ ᱟᱨᱦᱚᱸ ᱟᱭᱢᱟᱢ ᱧᱟᱢᱟ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮ ᱛᱤᱱᱟᱹᱜ ᱵᱚᱭᱦᱟ ᱢᱤᱥᱨᱟ ᱯᱮ ᱥᱮᱞᱮᱫ ᱠᱟᱱ, ᱟᱯᱮ ᱡᱚᱛᱚ ᱠᱚ ᱢᱚᱱ ᱚᱱᱛᱚᱨ ᱠᱷᱚᱱ ᱟᱹᱰᱤ ᱟᱹᱰᱤᱧ ᱥᱟᱨᱦᱟᱣᱮᱫ ᱯᱮ ᱠᱟᱱᱟ᱾ ᱟᱹᱰᱤ ᱫᱷᱚᱱᱭᱚᱵᱟᱫ᱾ ᱟᱯᱮ ᱡᱚᱛᱚ ᱠᱚ ᱤᱥᱚᱨ ᱜᱚᱲᱚ ᱟᱨᱮ ᱵᱷᱚᱨ ᱯᱮ ᱢᱟ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱵᱷᱤᱰᱤᱭᱳ ᱟᱢᱮᱢ ᱧᱮᱞᱮᱫ ᱠᱟᱱ, ᱡᱩᱫᱤ ᱵᱟᱢ ᱥᱮᱞᱮᱫ ᱠᱟᱱ ᱠᱷᱟᱡ, ᱯᱟᱹᱦᱤᱞ ᱫᱚᱢᱮᱢ ᱧᱮᱞ ᱫᱟ, ᱛᱚᱵᱮ ᱟᱢ ᱦᱚᱸ ᱥᱮᱞᱮᱫᱚᱜ ᱥᱟᱱᱟᱭᱮᱫ ᱢᱮ ᱠᱷᱟᱡ, ᱱᱚᱜᱼᱚᱭ ᱧᱮᱞᱚᱜ ᱠᱟᱱ ᱱᱚᱢᱵᱚᱨ ᱨᱮ ᱟᱢ ᱦᱚᱸᱢ ᱥᱚᱢᱯᱚᱨᱠ ᱫᱟᱲᱮᱭᱟᱜᱼᱟ, ᱟᱢ ᱦᱚᱸ ᱵᱟᱰᱟᱭ ᱢᱮ ᱪᱮᱫ ᱞᱮᱠᱟ ᱥᱮᱞᱮᱫᱚᱜ ᱦᱩᱭᱩᱜᱼᱟ᱾ ᱟᱨ ᱟᱢᱟᱜ ᱜᱷᱟᱨᱚᱸᱡᱽ ᱨᱮᱭᱟᱜ ᱚᱠᱟ ᱫᱟᱭᱱᱤ ᱫᱚᱥᱟ, ᱢᱩᱥᱠᱤᱞ ᱫᱚᱥᱟ ᱨᱮᱭᱟᱜ ᱠᱚᱭᱡᱚᱝ ᱠᱚ ᱢᱮᱱᱟᱜ, ᱱᱮᱦᱚᱨ ᱠᱚ ᱢᱮᱱᱟᱜ, ᱚᱱᱟ ᱠᱚ ᱟᱢᱮᱢ ᱫᱚᱦᱚ ᱞᱮᱠᱷᱟᱡ, ᱯᱩᱨᱟᱹ ᱢᱤᱫ ᱵᱚᱪᱷᱚᱨ ᱦᱟᱹᱵᱤᱡ ᱟᱢᱟᱜ ᱜᱷᱟᱨᱚᱸᱡᱽ ᱞᱟᱹᱜᱤᱫ 24 ᱜᱷᱚᱱᱴᱟ ᱞᱮ ᱠᱚᱭ ᱡᱚᱝᱟ᱾ ᱟᱨ ᱟᱢᱟᱜ ᱡᱤᱭᱚᱱ ᱨᱮ ᱢᱤᱫ ᱵᱚᱪᱷᱚᱨ ᱛᱮ ᱟᱢᱟᱜ ᱵᱤᱥᱣᱟᱹᱥ ᱞᱮᱠᱟ ᱟᱭᱢᱟ ᱩᱛᱟᱹᱨ ᱠᱟᱹᱢᱤ ᱟᱢᱮᱢ ᱧᱮᱞᱟ᱾ ᱟᱢ ᱱᱚᱣᱟ ᱨᱮ ᱞᱟᱹᱭ ᱠᱟᱛᱮ ᱟᱨᱦᱚᱸᱢ ᱜᱩᱦᱟ ᱫᱟᱲᱮᱭᱟᱜᱼᱟ᱾ ᱚᱱᱠᱟ ᱞᱮᱠᱟᱛᱮ ᱤᱥᱚᱨᱟᱜ ᱢᱚᱦᱤᱢᱟ ᱦᱩᱭᱩᱜᱼᱟ, ᱤᱥᱚᱨᱟᱜ ᱢᱤᱢᱤᱫ ᱠᱟᱛᱷᱟ ᱠᱚ ᱯᱟᱥᱱᱟᱜᱼᱟ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱟᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱱᱚᱣᱟ ᱴᱤᱢ ᱥᱟᱵᱥᱠᱨᱟᱭᱤᱵ ᱠᱟᱜ ᱢᱮ᱾ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱟᱨ ᱢᱤᱫ ᱫᱚᱢ ᱟᱹᱰᱤ ᱨᱟᱹᱥᱠᱟᱹ ᱥᱟᱞᱟᱜ ᱟᱯᱮ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾